ᱵᱷᱟᱨᱚᱛ ᱫᱤᱥᱚᱢ ᱨᱮ ᱟᱹᱫᱤᱢ ᱠᱚᱣᱟᱜ ᱯᱷᱮᱠ ST certificate ᱵᱮᱱᱟᱣ ᱠᱟᱛᱮ ᱚ-ᱟᱹᱫᱤᱵᱟᱹᱥᱤ ᱦᱚᱲ ᱠᱚ ᱟᱹᱫᱤᱢ ᱠᱚᱣᱟᱜ ᱥᱟᱱᱟᱢ ᱪᱟᱹᱠᱨᱤ ᱡᱩᱨᱩ ᱠᱚ ᱦᱟᱛᱟᱣ ᱮᱫᱟ᱾ ᱟᱨ ᱚᱱᱟ ᱤᱫᱤ ᱠᱟᱛᱮ ᱜᱮ ᱳᱭᱮᱥᱴ ᱵᱮᱝᱜᱚᱞ ᱯᱚᱱᱚᱛ ᱨᱮᱱ ᱰᱚᱠᱴᱚᱨ ᱨᱚᱢᱮᱥ ᱠᱤᱥᱠᱩ ᱦᱟᱦᱟᱲᱟ ᱠᱟᱛᱷᱟᱭ ᱞᱟᱹᱭ ᱠᱮᱫᱟ ᱯᱷᱮᱠ ᱥᱟᱨᱴᱤᱯᱷᱤᱠᱮᱴ ᱤᱫᱤ ᱠᱟᱛᱮ᱾ ᱟᱸᱡᱚᱢ ᱞᱮᱜᱮ ᱵᱚᱱ᱾ ᱟᱵᱚᱣᱟᱜ ᱦᱩᱭᱩᱜ ᱠᱟᱱᱟ, ᱟᱵᱚᱣᱟᱜ ᱥᱚᱢᱟᱡᱽ ᱨᱮ, ᱟᱹᱫᱤᱵᱟᱹᱥᱤ ᱥᱟᱶᱛᱟᱞ ᱥᱚᱢᱟᱡᱽ ᱨᱮ ᱟᱵᱚᱣᱟᱜ ᱡᱮᱢᱚᱱ 12ᱴᱤ ᱴᱟᱭᱴᱮᱞ ᱢᱮᱱᱟᱜ ᱛᱟᱵᱚᱱᱟ᱾ ᱴᱩᱰᱩ, ᱠᱤᱥᱠᱩ, ᱥᱚᱨᱮᱱ, ᱦᱟᱸᱥᱫᱟ᱾ ᱱᱚᱣᱟ ᱴᱟᱭᱴᱮᱞ ᱠᱚᱫᱚ ᱚᱠᱟ ᱠᱷᱚᱱ ᱵᱚᱱ ᱧᱟᱢ ᱠᱟᱫᱟ? ᱱᱚᱣᱟ ᱠᱚᱫᱚ ᱚᱞ ᱦᱩᱭᱩᱜ ᱠᱟᱱᱟ ᱢᱟᱨᱟᱝ ᱵᱩᱨᱩ ᱯᱨᱚᱫᱚᱛᱛᱚ ᱴᱟᱭᱴᱮᱞ᱾ ᱢᱟᱨᱟᱝ ᱵᱩᱨᱩᱣᱟᱜ ᱵᱷᱟᱜᱽ ᱠᱷᱚᱱ ᱢᱚᱴᱟᱢᱩᱴᱤ ᱰᱤᱥᱮᱱᱴ ᱦᱮᱡ ᱠᱟᱱᱟ᱾ ᱢᱟᱨᱟᱝ ᱵᱩᱨᱩᱣᱟᱜ ᱦᱤᱥᱟᱹᱵ ᱟᱵᱚᱣᱟᱜ ᱴᱩᱰᱩ, ᱥᱚᱨᱮᱱ, ᱦᱟᱸᱥᱫᱟ ᱱᱚᱝᱠᱟ ᱠᱟᱱᱟ᱾ ᱮᱨᱯᱚᱨ ᱡᱟᱦᱟᱸᱭ ᱜᱮ ᱢᱟᱨᱟᱝ ᱵᱩᱨᱩᱣᱟᱜ ᱡᱟᱭᱜᱟ ᱠᱷᱚᱱ ᱚᱪᱚᱜ ᱠᱟᱛᱮ ᱚᱱᱱᱚ ᱡᱟᱭᱜᱟ ᱨᱮ ᱠᱚᱱᱵᱷᱟᱨᱴᱚᱜ ᱠᱟᱱᱟᱭ, ᱥᱮ ᱦᱤᱱᱫᱩ ᱛᱮ ᱠᱚᱱᱵᱷᱟᱨᱴ ᱦᱳᱠ ᱟᱨ ᱠᱷᱨᱤᱥᱪᱟᱱ ᱨᱮ ᱠᱚᱱᱵᱷᱟᱨᱴ ᱡᱩᱫᱤ ᱦᱩᱭᱩᱜᱼᱟᱭ, ᱛᱟᱦᱚᱞᱮ ᱱᱚᱰᱮ ᱦᱩᱭᱩᱜ ᱠᱟᱱᱟ ᱩᱱᱤ ᱱᱚᱣᱟ ᱴᱟᱭᱴᱮᱞ ᱧᱟᱢ ᱨᱮᱱᱟᱜ ᱚᱫᱷᱤᱠᱟᱨᱤ ᱠᱤ ᱠᱟᱱᱟᱭ? ᱫᱟᱲᱮᱭᱟᱜᱼᱟᱭ? ᱪᱮᱫᱟᱜ ᱡᱩᱫᱤ ᱠᱷᱨᱤᱥᱪᱟᱱ ᱛᱮ ᱠᱚᱱᱵᱷᱟᱨᱴ ᱱᱟᱭ, ᱛᱟᱦᱚᱞᱮ ᱚᱢᱩᱠ ᱦᱩᱭᱩᱜ ᱠᱟᱱᱟ ᱨᱮᱵᱷᱟᱨᱮᱱᱰ ᱚᱢᱩᱠ, ᱡᱟᱦᱟᱱᱟᱜ ᱜᱮ ᱱᱤᱠᱳᱞᱟᱥ ᱯᱷᱟᱨᱱᱟᱱᱰᱮᱡ, ᱡᱟ ᱠᱷᱩᱥᱤ ᱧᱩᱛᱩᱢ ᱦᱚᱪᱚᱜ ᱥᱮ, ᱦᱮᱸ, ᱚᱢᱩᱠ ᱡᱟᱥᱴᱤᱱ, ᱨᱚᱵᱟᱨᱴ ᱡᱟᱥᱴᱤᱱ ᱧᱩᱛᱩᱢ ᱦᱚᱪᱚᱜ, ᱠᱳᱱᱳ ᱟᱯᱚᱛᱛᱤ ᱵᱟᱹᱱᱩᱜᱼᱟ᱾ ᱛᱟᱦᱚᱞᱮ ᱟᱵᱚᱣᱟᱜ ᱴᱟᱭᱴᱮᱞ ᱯᱳᱭᱞᱳ ᱟᱲᱟᱜ ᱩᱪᱤᱛ ᱛᱟᱭ᱾ ᱡᱚᱠᱷᱚᱱ ᱜᱮ ᱟᱵᱚᱣᱟᱜ ᱴᱟᱭᱴᱮᱞᱮ ᱵᱮᱵᱚᱦᱟᱨ ᱫᱟ, ᱟᱵᱚᱣᱟᱜ ᱢᱚᱴᱟᱢᱩᱴᱤ ᱢᱟᱱᱮ ᱠᱟᱞᱪᱟᱨᱟᱜ ᱧᱩᱛᱩᱢ ᱛᱮ, ᱟᱵᱚᱣᱟᱜ ᱢᱚᱴᱟᱢᱩᱴᱤ ᱡᱟᱦᱟᱸ ᱥᱚᱝᱥᱠᱨᱤᱛᱤ ᱧᱩᱛᱩᱢ ᱛᱮ, ᱱᱚᱣᱟ ᱧᱩᱛᱩᱢ ᱛᱮ ᱡᱚᱠᱷᱚᱱ ᱜᱮ ᱢᱚᱴᱟᱢᱩᱴᱤ ᱪᱟᱹᱠᱨᱤᱭ ᱧᱟᱢ ᱠᱟᱫᱟ, ᱱᱚᱣᱟ ᱧᱩᱛᱩᱢ ᱛᱮ ᱧᱟᱢ ᱠᱟᱛᱮ ᱡᱚᱠᱷᱚᱱ ᱜᱮ ᱩᱱᱤ ᱱᱚᱣᱟ ᱟᱵᱚᱣᱟᱜ ᱥᱚᱢᱟᱡᱽ ᱨᱮᱱᱟᱜ ᱩᱯᱚᱠᱟᱨ ᱨᱮ ᱵᱟᱭ ᱞᱟᱜᱟᱜ ᱠᱟᱱᱟ, ᱛᱟᱦᱚᱞᱮ ᱱᱚᱰᱮ ᱫᱚ ᱦᱩᱭᱩᱜ ᱠᱟᱱᱟ ᱱᱩᱭ ᱫᱚ ᱯᱷᱮᱠ ᱠᱟᱱᱟᱭ᱾ ᱪᱮᱫ ᱞᱮᱠᱟ ᱩᱯᱚᱠᱟᱨ ᱵᱟᱭ ᱞᱟᱜᱟᱜ ᱠᱟᱱᱟ? ᱪᱟᱹᱠᱨᱤᱡᱤᱵᱤ ᱡᱟᱦᱟᱸᱭ ᱠᱚ ᱢᱮᱱᱟᱜ ᱠᱚ ᱛᱟᱵᱚᱱᱟ, ᱱᱩᱠᱩ ᱫᱚ ᱟᱵᱚ ᱫᱚ ᱠᱚᱢ ᱵᱮᱥᱤ ᱵᱚᱱ ᱧᱮᱧᱟᱢᱮᱫ ᱠᱚᱣᱟ ᱡᱮ ᱱᱩᱠᱩ ᱡᱟᱦᱟᱸᱭ ᱪᱟᱹᱠᱨᱤᱡᱤᱵᱤ ᱠᱚ ᱟᱛᱳ ᱡᱚᱠᱷᱚᱱ ᱠᱚ ᱪᱟᱞᱟᱜ ᱠᱟᱱᱟ, ᱡᱮᱦᱮᱛᱩ ᱟᱵᱚᱣᱟᱜ ᱵᱷᱟᱥᱟ ᱵᱟᱭ ᱥᱟᱯᱳᱨᱴ ᱫᱟ, ᱛᱟᱦᱚᱞᱮ ᱚᱞᱪᱤᱠᱤ ᱨᱮᱱᱟᱜ ᱵᱤᱨᱳᱫᱷᱮ ᱠᱚᱨᱟᱣ ᱫᱟ᱾ ᱡᱚᱠᱷᱚᱱ ᱜᱮ ᱦᱩᱭᱩᱜ ᱠᱟᱱᱟ ᱟᱵᱚᱣᱟᱜ ᱵᱚᱸᱜᱟ ᱵᱩᱨᱩ ᱵᱟᱭ ᱠᱩᱥᱤᱭᱟᱜ ᱠᱟᱱᱟ, ᱮᱴᱟᱜ ᱵᱚᱸᱜᱟᱭ ᱠᱚᱨᱟᱣ ᱫᱟ᱾ ᱡᱚᱠᱷᱚᱱ ᱜᱮ ᱦᱩᱭᱩᱜ ᱠᱟᱱᱟ ᱟᱵᱚᱣᱟᱜ ᱥᱚᱝᱥᱠᱨᱤᱛᱤ ᱟᱹᱨᱤᱪᱟᱹᱞᱤ ᱵᱟᱭ ᱠᱩᱥᱤᱭᱟᱜ ᱠᱟᱱᱟ, ᱫᱤᱠᱩᱣᱟᱜ ᱥᱚᱝᱥᱠᱨᱤᱛᱤ ᱤᱭᱟᱹ ᱫᱟᱭ, ᱛᱟᱦᱚᱞᱮ ᱢᱚᱴᱟᱢᱩᱴᱤ ᱱᱤᱭᱟᱹ ᱠᱚᱫᱚ ᱟᱵᱚᱣᱟᱜ ᱞᱟᱵᱷᱮᱨ ᱞᱟᱵᱷ ᱫᱚ ᱵᱟᱭ ᱦᱩᱭᱩᱜ ᱠᱟᱱᱟ᱾ ᱡᱚᱠᱷᱚᱱ ᱞᱟᱵᱷᱮᱨ ᱞᱟᱵᱷ ᱵᱟᱝ ᱦᱩᱭᱩᱜ ᱠᱟᱱᱟ, ᱛᱟᱦᱚᱞᱮ ᱢᱤᱫᱴᱟᱝ ᱡᱩᱫᱤ ᱵᱤᱰᱤᱳᱭ ᱛᱳᱭᱨᱤᱜ ᱛᱟᱵᱚᱱᱟ, ᱢᱤᱫᱴᱟᱝ ᱚᱢᱩᱠ ᱡᱚᱦᱚᱱ ᱢᱳᱦᱚᱱ ᱦᱟᱸᱥᱫᱟ ᱵᱤᱰᱤᱳᱭ ᱱᱟᱭ, ᱢᱤᱫᱴᱟᱝ ᱥᱟᱱᱛᱟᱲ ᱟᱛᱳ ᱨᱮ ᱪᱟᱞᱟᱣ ᱠᱟᱛᱮ ᱟᱹᱫᱤᱵᱟᱹᱥᱤ ᱯᱷᱤᱞᱤᱝᱥ ᱜᱮ ᱵᱟᱹᱱᱩᱜ ᱛᱟᱭᱟ, ᱟᱹᱫᱤᱵᱟᱹᱥᱤ ᱯᱷᱤᱞᱤᱝᱥ ᱜᱮ ᱡᱩᱫᱤ ᱵᱟᱝ ᱛᱟᱦᱮᱱ ᱛᱟᱭᱟ, ᱛᱟᱦᱚᱞᱮ ᱩᱱᱤ ᱫᱚ ᱟᱹᱫᱤᱵᱟᱹᱥᱤ ᱩᱱᱱᱚᱛᱤ ᱪᱤᱠᱟᱹᱛᱮ ᱠᱚᱨᱟᱣᱟᱭ? ᱵᱟᱭ ᱠᱚᱨᱟᱣ ᱫᱟ᱾ ᱠᱟᱡᱮᱭ ᱱᱩᱠᱩ ᱜᱮᱠᱚ ᱢᱮᱛᱟ ᱠᱚ ᱠᱟᱱᱟ ᱥᱚᱨᱵᱚᱯᱨᱚᱛᱷᱚᱢ ᱦᱩᱭᱩᱜ ᱠᱟᱱᱟ ᱢᱟᱨᱟᱝ ᱯᱷᱮᱠ ᱠᱟᱱᱟ ᱠᱚ᱾ ᱛᱟᱦᱚᱞᱮ ᱱᱩᱠᱩ ᱯᱷᱮᱠ ᱜᱮ ᱯᱟᱹᱭᱞᱟᱹ ᱟᱵᱚ ᱢᱚᱴᱟᱢᱩᱴᱤ ᱢᱟᱱᱮ ᱵᱟᱪᱷᱟᱣ ᱠᱚ ᱦᱩᱭᱩᱜ ᱛᱟᱵᱚᱱᱟ᱾ ᱟᱪᱪᱷᱟ, 2 ᱱᱟᱢᱵᱟᱨ ᱯᱷᱮᱠ ᱫᱚ ᱚᱠᱚᱭ ᱠᱟᱱᱟ ᱠᱚ? 2 ᱱᱟᱢᱵᱟᱨ ᱯᱷᱮᱠ ᱫᱚᱠᱚ ᱦᱩᱭᱩᱜ ᱠᱟᱱᱟ ᱡᱟᱦᱟᱸᱭ ᱠᱚ, ᱡᱮᱢᱚᱱ ᱱᱤᱛᱚᱜ ᱵᱚᱱ ᱧᱮᱞ ᱮᱫᱟ, ᱚᱢᱩᱠ ᱪᱳᱣᱫᱷᱩᱨᱤ, ᱚᱢᱩᱠ ᱫᱚᱛᱛᱚ, ᱱᱩᱠᱩ ᱜᱮ ᱥᱟᱨᱴᱤᱯᱷᱤᱠᱮᱴ ᱠᱚ ᱧᱟᱢ ᱮᱫᱟ, ᱟᱨ ᱥᱟᱨᱴᱤᱯᱷᱤᱠᱮᱴ ᱠᱟᱛᱮ ᱢᱚᱴᱟᱢᱩᱴᱤ ᱢᱤᱫᱴᱟᱝ ᱤᱭᱟᱹ ᱠᱚ ᱠᱚᱨᱟᱣ ᱮᱫᱟ, ᱪᱟᱹᱠᱨᱤ ᱨᱮᱠᱚ ᱦᱤᱡᱩᱜ ᱠᱟᱱᱟ᱾ ᱱᱩᱠᱩ ᱢᱤᱫᱴᱟᱝ ᱯᱷᱮᱠ ᱠᱟᱱᱟ ᱠᱚ᱾ ᱮᱠᱷᱚᱱ 2 ᱱᱟᱢᱵᱟᱨ ᱨᱮᱱᱟᱜ ᱡᱟᱦᱟᱸ ᱤᱥᱩ ᱠᱟᱱᱟ, ᱱᱚᱣᱟ ᱫᱚ ᱦᱩᱭᱩᱜ ᱠᱟᱱᱟ ᱯᱚᱞᱤᱥᱤ ᱢᱮᱴᱟᱨ ᱠᱟᱱᱟ᱾ ᱱᱚᱣᱟ ᱫᱚ ᱥᱚᱨᱠᱟᱨ, ᱠᱚᱠᱷᱚᱱᱳ ᱠᱚᱠᱷᱚᱱᱳ ᱦᱩᱭᱩᱜ ᱠᱟᱱᱟ, ᱪᱮᱫ ᱠᱚ ᱢᱮᱛᱟᱜᱼᱟ, ᱫᱩᱣᱟᱨᱮ ᱥᱚᱨᱠᱟᱨ, ᱠᱚᱠᱷᱚᱱᱳ ᱦᱟᱴᱮ ᱥᱚᱨᱠᱟᱨ, ᱠᱚᱠᱷᱚᱱᱳ ᱵᱟᱡᱟᱨᱮ ᱥᱚᱨᱠᱟᱨ, ᱠᱮᱢᱯᱮ ᱡᱩᱫᱽᱫᱷᱟ, ᱠᱮᱢᱯ ᱨᱮ ᱤᱫᱤ ᱠᱟᱛᱮ ᱢᱚᱴᱟᱢᱩᱴᱤ ᱥᱟᱨᱴᱤᱯᱷᱤᱠᱮᱴ ᱚᱠᱟ ᱛᱚᱨᱮ ᱵᱤᱞᱟᱹᱣ ᱟᱠᱚ ᱠᱟᱱᱟᱭ᱾ ᱡᱟᱭᱦᱳᱠ, ᱱᱚᱣᱟ ᱢᱤᱫᱴᱟᱝ ᱯᱷᱮᱠ ᱠᱟᱱᱟ, ᱱᱤᱭᱟᱹ ᱠᱤᱱ ᱵᱟᱨᱭᱟ ᱜᱮ᱾ ᱮᱨᱯᱚᱨ ᱯᱷᱮᱠ ᱥᱚᱢᱵᱚᱱᱫᱷᱮ ᱢᱤᱫᱴᱟᱝ ᱫᱷᱟᱨᱚᱱᱟ ᱦᱩᱭᱮᱱ ᱛᱟᱵᱚᱱᱟ᱾ ᱮᱨᱯᱚᱨ ᱦᱩᱭᱩᱜ ᱠᱟᱱᱟ ᱡᱮ ᱤᱧᱟᱹᱜ ᱯᱷᱮᱠ ᱥᱟᱨᱴᱤᱯᱷᱤᱠᱮᱴ ᱵᱤᱯᱚᱠᱠᱷᱮ ᱚᱱᱮᱠ ᱜᱟᱛᱮ ᱠᱚᱠᱚ ᱞᱟᱹᱭᱮᱫ ᱛᱟᱵᱚᱱᱟ, ᱯᱷᱮᱥᱵᱩᱠ ᱜᱟᱛᱮ ᱠᱚ, ᱡᱮ ᱤᱧ ᱥᱴᱨᱚᱝ ᱯᱨᱚᱛᱤᱠᱨᱤᱭᱟ ᱵᱟᱹᱧ ᱵᱮᱠᱛᱚᱭᱮᱫᱟ, ᱪᱮᱫᱟᱜ ᱵᱟᱹᱧ ᱠᱚᱨᱟᱣ ᱮᱫᱟ? ᱛᱚ ᱡᱟᱭᱦᱳᱠ, ᱱᱤᱛᱚᱜ ᱤᱧ ᱢᱚᱴᱟᱢᱩᱴᱤᱧ ᱞᱟᱹᱭᱫᱟ ᱡᱮ ᱱᱚᱣᱟ ᱵᱚᱱᱫᱚ ᱞᱟᱹᱜᱤᱫ ᱛᱮ ᱵᱟᱨᱭᱟ ᱡᱟᱦᱟᱸ ᱨᱟᱥᱛᱟ ᱠᱟᱱᱟ, ᱥᱴᱨᱚᱝ ᱯᱨᱚᱛᱤᱠᱨᱤᱭᱟ, ᱱᱤᱭᱟᱹ ᱫᱚ ᱦᱩᱭᱩᱜ ᱠᱟᱱᱟ, ᱤᱧ ᱡᱩᱫᱤ ᱫᱤᱛᱤᱭᱚ ᱤᱥᱩ ᱯᱳᱭᱞᱳᱧ ᱥᱟᱵᱟ, ᱛᱟᱦᱚᱞᱮ ᱦᱩᱭᱩᱜ ᱠᱟᱱᱟ ᱡᱮ ᱡᱟᱦᱟᱸ ᱦᱩᱭᱩᱜ ᱠᱟᱱᱟ ᱥᱚᱨᱠᱟᱨᱤ ᱢᱚᱫᱚᱫ ᱛᱮ ᱡᱟᱦᱟᱸ ᱯᱷᱮᱠ ᱠᱚ ᱛᱳᱭᱨᱤᱜ ᱠᱟᱱᱟ, ᱯᱚᱞᱤᱥᱤ ᱫᱚ ᱟᱵᱚ ᱵᱚᱱ ᱵᱟᱲᱟᱭᱟ ᱵᱤᱫᱷᱟᱱ ᱥᱚᱵᱷᱟ ᱛᱳᱭᱨᱤᱜᱼᱟ, ᱵᱤᱫᱷᱟᱱ ᱥᱚᱵᱷᱟ ᱚᱠᱚᱭ ᱠᱚ ᱫᱩᱲᱩᱵᱼᱟ? ᱮᱢᱮᱞᱮ ᱠᱚ ᱫᱩᱲᱩᱵᱼᱟ᱾ ᱛᱟᱦᱚᱞᱮ ᱟᱵᱚ ᱡᱟᱦᱟᱸ ᱱᱚᱣᱟ ᱡᱮ ᱯᱷᱮᱠ ᱠᱚ ᱛᱳᱭᱨᱤᱜ ᱠᱟᱱᱟ, ᱥᱟᱨᱴᱤᱯᱷᱤᱠᱮᱴ ᱤᱥᱩᱜ ᱠᱟᱱᱟ, ᱱᱚᱣᱟ ᱫᱚ ᱵᱤᱫᱷᱟᱱ ᱥᱚᱵᱷᱟ ᱨᱮ ᱟᱵᱚᱨᱮᱱ ᱡᱟᱦᱟᱸᱭ ᱮᱢᱮᱞᱮ ᱠᱚ ᱢᱮᱱᱟᱜ ᱠᱚᱣᱟ, ᱟᱵᱚ ᱵᱚᱱ ᱵᱟᱲᱟᱭᱟ ᱵᱳᱵᱟ ᱠᱟᱞᱟ ᱮᱢᱮᱞᱮ ᱦᱚᱸ ᱠᱤᱪᱷᱩ ᱠᱚ ᱛᱟᱦᱮᱱ ᱜᱮᱭᱟ, ᱫᱩᱱᱤᱭᱟᱹ ᱠᱚᱨᱮ ᱛᱟᱦᱮᱱ ᱜᱮᱭᱟ ᱠᱚ, ᱢᱮᱱᱟᱜ ᱠᱚᱣᱟ᱾ ᱛᱚ ᱟᱵᱚ ᱱᱩᱠᱩ ᱚᱲᱟᱜ ᱵᱮᱠᱛᱤᱜᱚᱛᱚ ᱵᱷᱟᱵᱮ ᱟᱵᱚ ᱵᱤᱵᱷᱤᱱᱱᱚ ᱥᱚᱝᱜᱚᱴᱷᱚᱱ, ᱟᱹᱫᱤᱵᱟᱹᱥᱤ ᱥᱚᱝᱜᱚᱴᱷᱚᱱ ᱪᱟᱞᱟᱣ ᱠᱟᱛᱮ ᱟᱵᱚ ᱱᱩᱠᱩ ᱜᱷᱮᱨᱟᱣ, ᱟᱵᱚ ᱵᱤᱫᱷᱟᱱ ᱥᱚᱵᱷᱟ ᱨᱮ ᱞᱟᱹᱭ ᱦᱚᱪᱚ, ᱟᱵᱚ ᱦᱩᱭᱩᱜ ᱠᱟᱱᱟ ᱡᱚᱛᱚ ᱨᱚᱠᱚᱢ ᱠᱟᱛᱮ ᱡᱟᱦᱟᱸ ᱠᱟᱛᱮ ᱜᱮ ᱱᱩᱠᱩ ᱟᱵᱚ ᱞᱟᱹᱭ ᱦᱚᱪᱚ ᱨᱮᱱᱟᱜ ᱵᱚᱱ ᱪᱮᱥᱴᱟᱭᱟ᱾ ᱠᱟᱨᱚᱱ ᱢᱩᱠᱩᱴᱢᱩᱱᱤᱯᱩᱨᱟᱜ ᱵᱟᱨᱟᱱ ᱤᱭᱟᱹᱨᱮ, ᱢᱟᱱᱮ, ᱡᱚᱝᱜᱚᱞ ᱨᱮᱫᱚ ᱱᱚᱣᱟ ᱟᱭᱤᱱ ᱠᱚᱫᱚ ᱵᱟᱝ ᱛᱳᱭᱨᱤ ᱠᱟᱱᱟ, ᱫᱩᱣᱟᱨᱮ ᱥᱚᱨᱠᱟᱨ, ᱨᱟᱥᱛᱟ ᱜᱷᱟᱴ, ᱱᱚᱣᱟ ᱫᱚ ᱦᱩᱭᱩᱜ ᱠᱟᱱᱟ ᱯᱚᱞᱤᱥᱤ ᱢᱮᱴᱟᱨ ᱠᱟᱱᱟ᱾ ᱱᱚᱣᱟ ᱯᱚᱞᱤᱥᱤ ᱵᱚᱱᱫᱚ ᱠᱚᱨᱛᱮ ᱜᱮᱞᱮ ᱫᱚ ᱮᱢᱮᱞᱮ ᱠᱚᱜᱮ ᱟᱵᱚ ᱢᱚᱴᱟᱢᱩᱴᱤ ᱢᱮᱛᱟ ᱠᱚ ᱦᱩᱭᱩᱜ ᱛᱟᱵᱚᱱᱟ᱾ ᱡᱩᱫᱤ ᱵᱟᱠᱚ ᱛᱟᱦᱮᱱᱟ, ᱡᱩᱫᱤ ᱥᱤᱪᱩᱭᱮᱥᱚᱱ ᱥᱮᱨᱚᱠᱚᱢ ᱛᱤᱸᱜᱩᱱᱟ, ᱛᱟᱦᱚᱞᱮ ᱵᱤᱫᱷᱟᱱ ᱥᱚᱵᱷᱟ ᱜᱷᱮᱨᱟᱣ ᱦᱚᱸ ᱠᱤᱱᱛᱩ ᱟᱵᱚᱣᱟᱜ ᱪᱤᱱᱛᱟᱹ ᱵᱷᱟᱵᱽᱱᱟ ᱫᱚ ᱟᱹᱜᱩ ᱦᱩᱭᱩᱜᱼᱟ᱾ ᱛᱚᱵᱮᱱᱟ ᱱᱚᱣᱟ ᱯᱷᱮᱠ ᱨᱮᱱᱟᱜ ᱵᱚᱱ ᱵᱚᱱᱫᱚ ᱫᱟᱲᱮᱭᱟᱜᱼᱟ᱾ ᱱᱚᱣᱟ ᱫᱚ 2 ᱱᱟᱢᱵᱟᱨ ᱯᱷᱮᱠ ᱨᱮᱱᱟᱜ ᱠᱟᱛᱷᱟ ᱦᱩᱭᱱᱟ᱾ 1 ᱱᱟᱢᱵᱟᱨ ᱨᱮᱱᱟᱜ ᱡᱟᱦᱟᱸ ᱯᱷᱮᱠ ᱤᱫᱤ ᱠᱟᱛᱮᱧ ᱞᱟᱹᱭ ᱠᱮᱫᱟ ᱡᱮ ᱟᱵᱚᱣᱟᱜ ᱥᱚᱢᱟᱡᱽ ᱨᱮ ᱢᱟᱨᱟᱝ ᱵᱩᱨᱩ ᱯᱨᱚᱫᱚᱛᱛᱚ ᱴᱟᱭᱴᱮᱞ ᱵᱮᱵᱚᱦᱟᱨ ᱠᱟᱛᱮ, ᱢᱟᱨᱟᱝ ᱵᱩᱨᱩᱣᱟᱜ ᱴᱟᱭᱴᱮᱞ ᱵᱮᱵᱚᱦᱟᱨ ᱠᱟᱛᱮ ᱥᱟᱱᱛᱟᱲ ᱥᱚᱢᱟᱡᱟᱜ ᱠᱷᱚᱛᱤ ᱠᱚ ᱠᱚᱨᱟᱣ ᱮᱫᱟ᱾ ᱟᱛᱳ ᱨᱮᱠᱚ ᱪᱟᱞᱟᱜ ᱠᱟᱱᱟ ᱵᱚᱝᱥᱟᱱᱩᱠᱨᱚᱢᱤᱠ ᱪᱟᱹᱠᱨᱤᱡᱤᱵᱤ ᱠᱚ, ᱵᱚᱝᱥᱟᱱᱩᱠᱨᱚᱢᱤᱠ ᱢᱟᱱᱮ ᱫᱩ ᱛᱤᱱ ᱡᱮᱱᱟᱨᱮᱥᱚᱱ ᱨᱤᱡᱟᱨᱵᱷᱮᱥᱚᱱ ᱠᱚ ᱵᱷᱳᱜᱽ ᱮᱫᱟ, ᱮᱴᱟᱜ ᱠᱚᱫᱚ ᱨᱟᱠᱟᱵ ᱦᱚᱪᱚ ᱨᱮᱱᱟᱜ ᱥᱩᱡᱳᱜᱽ ᱵᱟᱠᱚ ᱮᱢᱟ ᱠᱚ ᱠᱟᱱᱟ᱾ ᱛᱚ ᱚᱸᱰᱮ ᱪᱟᱞᱟᱣ ᱠᱟᱛᱮ ᱱᱩᱠᱩ ᱪᱮᱫ ᱠᱚ ᱪᱤᱠᱟᱹᱭᱮᱫᱟ? ᱟᱛᱳ ᱨᱮ ᱠᱞᱟᱵᱽ ᱠᱚ ᱴᱟᱠᱟ ᱠᱚ ᱮᱢᱟ ᱠᱚ ᱠᱟᱱᱟ, ᱢᱟᱱᱮ ᱜᱚᱴᱟ ᱧᱤᱫᱟᱹ ᱫᱷᱚᱨᱮ ᱱᱟᱭᱤᱴ ᱠᱟᱞᱪᱟᱨ ᱪᱟᱞᱟᱜ ᱠᱟᱱᱟ, ᱢᱟᱱᱮ ᱪᱷᱟᱯᱲᱤ ᱠᱟᱞᱪᱟᱨ ᱡᱟᱠᱮ ᱱᱤᱛᱚᱜ ᱠᱚ ᱞᱟᱹᱭᱫᱟ, ᱛᱟᱛᱮ ᱥᱚᱢᱟᱡᱽ ᱱᱟᱥᱟᱜ ᱠᱟᱱᱟ᱾ ᱦᱟᱺᱰᱤ ᱯᱟᱹᱣᱨᱟᱹ ᱠᱚ ᱪᱚᱞ ᱮᱫᱟ, ᱛᱟᱛᱮ ᱥᱚᱢᱟᱡᱽ ᱱᱟᱥᱟᱜ ᱠᱟᱱᱟ᱾ ᱟᱨ ᱪᱮᱫ ᱪᱮᱫ ᱠᱚ ᱪᱤᱠᱟᱹᱭᱮᱫᱟ? ᱨᱟᱡᱽᱱᱤᱛᱤ ᱠᱚ ᱤᱫᱤᱭᱮᱫᱟ᱾ ᱥᱟᱱᱛᱟᱲ ᱟᱛᱳ ᱨᱮ ᱨᱟᱡᱽᱱᱤᱛᱤ ᱵᱟᱝ ᱛᱟᱦᱮᱸ ᱠᱟᱱ ᱛᱟᱵᱚᱱᱟ᱾ ᱨᱟᱡᱽᱱᱤᱛᱤ ᱤᱫᱤ ᱠᱟᱛᱮ 50ᱴᱤ ᱫᱚᱞ ᱨᱮᱠᱚ ᱵᱷᱟᱜᱮᱫ ᱵᱚᱱᱟ, 24 ᱜᱷᱚᱱᱴᱟ ᱠᱚ ᱞᱚᱲᱟᱭ ᱦᱚᱪᱚᱭᱮᱫ ᱵᱚᱱᱟ᱾